ᱟᱨ ᱚᱱᱠᱟ ᱠᱟᱛᱮ ᱱᱚᱣᱟ ᱡᱚᱠᱷᱚᱱ ᱪᱤᱴᱷᱤ ᱥᱟᱠᱟᱢ ᱯᱷᱤᱞᱢ ᱥᱳ ᱞᱟᱜᱟᱱ ᱛᱮ ᱱᱚᱛᱮ ᱥᱤᱞᱫᱟ, ᱯᱷᱩᱞᱠᱩᱥᱢᱟ, ᱛᱟᱞᱰᱟᱝᱨᱟ, ᱜᱳᱣᱟᱞᱛᱳᱲ, ᱚᱱᱠᱟᱛᱮ ᱫᱩᱨᱜᱟᱯᱩᱨ, ᱵᱚᱨᱫᱷᱚᱢᱟᱱ ᱥᱮᱱ ᱵᱚᱱ ᱪᱟᱞᱟᱣᱮᱱᱟ᱾ ᱯᱷᱤᱞᱢ ᱨᱮᱫᱚ ᱩᱱᱟᱹᱜ ᱫᱚ ᱵᱟᱠᱚ ᱵᱷᱤᱲᱚᱜ ᱛᱟᱦᱮᱱᱟ, ᱱᱚᱝᱠᱟᱱ ᱯᱷᱤᱞᱢ ᱠᱚᱫᱚ ᱵᱟᱭ ᱧᱮᱞ ᱥᱟᱱᱟ ᱠᱚᱣᱟ᱾ ᱛᱚᱵᱮ ᱠᱷᱟᱱ ᱡᱟᱦᱟᱸᱭ ᱠᱚ ᱦᱤᱡᱩᱜ ᱛᱟᱦᱮᱱᱟ, ᱟᱹᱞᱤᱧ ᱥᱟᱶ ᱠᱚ ᱧᱟᱯᱟᱢ ᱛᱟᱦᱮᱱᱟ᱾ ᱟᱨ ᱟᱹᱰᱤ ᱡᱳᱨ ᱠᱚ ᱥᱟᱨᱦᱟᱣ ᱵᱚᱱ ᱛᱟᱦᱮᱱᱟ ᱡᱮ ᱱᱚᱝᱠᱟᱱ ᱥᱟᱵᱡᱮᱠᱴ ᱠᱚ ᱟᱛᱮ ᱯᱷᱤᱞᱢ ᱯᱮ ᱠᱚᱨᱟᱣᱮᱫᱼᱟ᱾ ᱢᱮᱱᱠᱷᱟᱱ ᱱᱤᱛᱚᱜᱟᱜ ᱡᱩᱜᱽ ᱨᱮᱫᱚ ᱚᱱᱠᱟᱱ ᱯᱷᱤᱞᱢ ᱠᱚᱫᱚ ᱰᱷᱮᱨ ᱫᱚ ᱵᱟᱠᱚ ᱧᱮᱞᱟ ᱦᱚᱲ ᱫᱚ᱾ ᱦᱤᱨᱳ ᱦᱤᱨᱳᱭᱤᱱ, ᱮᱱᱮᱡ ᱥᱮᱨᱮᱧ, ᱛᱟᱯᱟᱢ, ᱚᱱᱟ ᱠᱚᱜᱮ ᱧᱮᱞ ᱥᱟᱱᱟ ᱠᱚᱣᱟ᱾ ᱟᱨ ᱱᱚᱝᱠᱟᱱ ᱢᱮᱥᱮᱡᱽ ᱮᱢ ᱞᱮᱠᱟᱱ ᱯᱷᱤᱞᱢ ᱠᱚᱫᱚ ᱦᱟᱸᱜ ᱩᱱᱟᱹᱜ ᱫᱚ ᱵᱟᱠᱚ ᱟᱯᱱᱟᱨᱮᱜᱼᱟ᱾ ᱟᱫᱚ ᱪᱤᱠᱟᱹᱭᱟᱵᱚᱱ, ᱡᱟᱦᱟᱸᱭᱮᱱ ᱜᱮ, ᱱᱤᱛᱚᱜ ᱚᱱᱟ ᱛᱮᱜᱮ ᱟᱵᱚ ᱦᱚᱸ ᱱᱟᱥᱮ ᱫᱚ ᱠᱚᱢᱟᱨᱥᱤᱭᱟᱞ ᱥᱟᱭᱤᱰ ᱤᱭᱟᱹ ᱠᱟᱛᱮ ᱱᱚᱝᱠᱟᱱᱟᱜ ᱱᱚᱣᱟ ᱠᱚᱫᱚ ᱱᱟᱦᱟᱜ ᱵᱟᱵᱚᱱ ᱵᱟᱹᱜᱤᱭᱟ ᱵᱩᱜᱤ ᱫᱚ᱾ ᱪᱤᱴᱷᱤ ᱨᱮᱱᱟᱜ ᱥᱮᱠᱮᱱᱰ ᱯᱟᱨᱴ ᱛᱟᱦᱮᱸ ᱠᱟᱱᱟ ᱪᱤᱴᱷᱤ ᱥᱟᱠᱟᱢ, ᱱᱤᱛ ᱱᱮᱠᱥᱴ ᱦᱟᱸᱜ ᱟᱨᱦᱚᱸ ᱛᱷᱟᱨᱰ ᱯᱟᱨᱴ ᱦᱚᱸᱵᱚᱱ ᱠᱚᱨᱟᱣᱟ᱾ ᱟᱪᱪᱷᱟ, ᱱᱚᱣᱟ ᱜᱮ ᱡᱮ ᱯᱷᱤᱞᱢ ᱨᱮ ᱪᱮᱫ ᱞᱮᱠᱟ ᱥᱚᱢᱟᱡᱽ ᱨᱮ ᱡᱟᱦᱟᱱᱟᱜ ᱠᱟᱹᱢᱤ ᱦᱤᱡᱩᱜᱼᱟ, ᱯᱷᱤᱞᱢ ᱵᱮᱱᱟᱣ ᱠᱟᱛᱮ ᱚᱱᱟ ᱩᱫᱩᱜ, ᱚᱱᱟ ᱥᱚᱢᱟᱡᱽ ᱨᱮ ᱛᱤᱱᱟᱹᱜ ᱠᱟᱹᱢᱤᱜᱼᱟ ᱥᱮ ᱛᱤᱱᱟᱹᱜ ᱯᱨᱚᱵᱷᱟᱵᱤᱛᱚᱜᱼᱟ? ᱵᱟᱝ, ᱯᱨᱚᱵᱷᱟᱵᱤᱛᱚᱜ ᱠᱟᱱ ᱜᱮᱭᱟ᱾ ᱢᱟᱱᱮ ᱠᱤᱪᱷᱩ ᱦᱚᱲ ᱨᱮᱦᱚᱸ ᱟᱹᱵᱤᱱᱟᱜ ᱠᱚ ᱯᱟᱸᱡᱟᱭᱮᱫᱼᱟ ᱠᱚ, ᱟᱹᱵᱤᱱ ᱡᱟᱦᱟᱸ ᱵᱤᱱ ᱩᱭᱦᱟᱹᱨ ᱠᱟᱜᱼᱟ, ᱮᱱᱠᱷᱟᱱ ᱫᱚ ᱢᱚᱱᱮ ᱵᱤᱱ ᱡᱮ ᱟᱹᱰᱤᱜᱟᱱ ᱦᱩᱭᱮᱱᱟ᱾ ᱱᱤᱛ ᱟᱵᱚ ᱡᱟᱦᱟᱸ ᱟᱹᱛᱩ ᱨᱮᱜᱮ ᱡᱟᱦᱟᱸ ᱛᱤᱱᱟᱹᱜ ᱚᱞ ᱯᱟᱲᱦᱟᱣ ᱠᱚ ᱢᱮᱱᱟᱜ ᱠᱚ ᱨᱮᱦᱚᱸ, ᱡᱚᱛᱚ ᱢᱤᱫ ᱫᱷᱟᱣ ᱨᱮ ᱟᱹᱛᱩ ᱢᱟ ᱵᱟᱭ ᱰᱮᱵᱷᱞᱚᱯᱮᱜᱼᱟ ᱥᱮ᱾ ᱱᱟᱥᱮ ᱱᱟᱥᱮ ᱛᱮᱜᱮ ᱫᱷᱟᱯ, ᱢᱟᱱᱮ ᱡᱟᱦᱟᱸ ᱨᱮᱜᱮ ᱵᱤᱱ ᱨᱟᱠᱟᱵᱟ, ᱥᱤᱲᱤ ᱨᱮᱦᱚᱸ ᱡᱮᱢᱚᱱ ᱟᱵᱚ ᱫᱷᱟᱯ ᱫᱷᱟᱯ ᱛᱮᱵᱚᱱ ᱨᱟᱠᱟᱵ ᱠᱟᱱᱟ, ᱚᱱᱮ ᱚᱱᱠᱟ ᱜᱮ ᱢᱤᱫ ᱫᱷᱟᱣ ᱨᱮᱫᱚ ᱯᱚᱨᱤᱵᱚᱨᱛᱚᱱ ᱫᱚ ᱵᱟᱭ ᱦᱩᱭᱩᱜᱼᱟ, ᱢᱮᱱᱠᱷᱟᱱ ᱦᱩᱭᱩᱜ ᱠᱟᱱᱟ᱾ ᱟᱪᱪᱷᱟ, ᱪᱚᱞᱚ, ᱟᱹᱵᱤᱱ ᱢᱤᱫᱴᱤᱡ ᱯᱩᱨᱩᱫᱷᱩᱞ ᱞᱮᱠᱟ ᱞᱤᱧ ᱢᱚᱱᱮ, ᱟᱹᱰᱤ ᱢᱟᱨᱮ ᱫᱤᱱ, ᱟᱹᱰᱤ ᱫᱤᱱ ᱠᱷᱚᱱ ᱢᱮᱱᱟᱜ ᱵᱤᱱᱟ ᱯᱷᱤᱞᱢ ᱨᱮ, ᱮᱦᱚᱵ ᱠᱷᱚᱱ ᱯᱟᱞᱮᱱ᱾ ᱟᱨ ᱮᱱᱠᱷᱟᱱ ᱱᱚᱣᱟ ᱜᱮ ᱡᱮ ᱯᱷᱤᱞᱢ ᱨᱮᱭᱟᱜ ᱢᱚᱠᱥᱚᱫ ᱫᱚ ᱪᱮᱫ ᱛᱟᱦᱮᱸ ᱠᱟᱱᱟ? ᱯᱷᱤᱞᱢ ᱥᱮ ᱰᱨᱟᱢᱟ, ᱱᱚᱣᱟ ᱠᱚᱨᱮᱱᱟᱜ ᱢᱚᱠᱥᱚᱫ ᱪᱮᱫ ᱠᱟᱱᱟ ᱦᱟᱸᱜ? ᱟᱨ ᱱᱚᱣᱟ ᱠᱚ ᱟᱵᱚ ᱠᱚᱨᱟᱣ ᱠᱟᱛᱮ ᱪᱮᱫ ᱵᱚᱱ ᱪᱤᱠᱟᱹᱭᱟ? ᱪᱮᱫᱟᱜ ᱵᱚᱱ ᱠᱚᱨᱟᱣᱟ? ᱱᱤᱛ ᱱᱚᱝᱠᱟᱭᱮᱱᱟ, ᱟᱵᱚ ᱡᱷᱟᱲᱠᱷᱚᱸᱰ ᱧᱟᱢ ᱯᱚᱨᱮ ᱟᱹᱰᱤᱜᱟᱱ ᱞᱤᱧ ᱧᱮᱞᱮᱫ ᱠᱚᱣᱟ, ᱠᱚᱢ ᱥᱮ ᱠᱚᱢ ᱵᱟᱦᱟ ᱨᱮ ᱠᱟᱪᱟ ᱫᱷᱩᱛᱤ ᱟᱛᱮ, ᱢᱟᱱᱮ, ᱵᱟᱦᱟ ᱮᱱᱮᱡ ᱠᱚ ᱪᱟᱞᱟᱜ ᱠᱟᱱᱟ᱾ ᱟᱨ ᱩᱱᱫᱤᱱ ᱫᱚ ᱪᱮᱫ ᱛᱟᱦᱮᱸ ᱠᱟᱱᱟ, ᱡᱟᱦᱟᱸᱭ ᱠᱚ ᱡᱩᱫᱤ ᱠᱞᱟᱨᱠ ᱜᱨᱮᱰ ᱨᱮᱦᱚᱸ ᱪᱟᱹᱠᱨᱤ ᱠᱚ ᱧᱟᱢ ᱠᱮᱫᱟ ᱥᱮ, ᱟᱫᱚ ᱵᱟᱠᱚ ᱞᱟᱹᱭᱩᱜ ᱛᱟᱦᱮᱱᱟ ᱡᱮ ᱟᱞᱮ ᱫᱚᱞᱮ ᱟᱹᱫᱤᱢ ᱠᱟᱱᱟ᱾ ᱟᱹᱞᱤᱧ ᱱᱚᱣᱟ ᱯᱷᱤᱞᱢ ᱵᱮᱱᱟᱣ ᱫᱚ ᱥᱟᱱᱛᱟᱲ ᱞᱮᱝᱜᱩᱭᱮᱡᱽ ᱛᱮ ᱱᱚᱣᱟ ᱞᱟᱜᱟᱱ ᱞᱤᱧ ᱮᱦᱚᱵ ᱠᱮᱫᱟ ᱡᱮ ᱟᱵᱚᱨᱮᱱ ᱦᱚᱲ ᱠᱚ ᱠᱚᱢ ᱥᱮ ᱠᱚᱢ ᱥᱟᱱᱛᱟᱲ ᱛᱮ ᱨᱚᱲ ᱛᱚᱠᱚ ᱥᱮᱬᱟᱭ ᱢᱟ, ᱥᱟᱶ ᱥᱟᱶᱛᱮ ᱡᱟᱦᱟᱸ ᱢᱮᱥᱮᱡᱽ ᱮᱢᱚᱜ ᱠᱟᱱᱟ, ᱚᱱᱟ ᱢᱮᱥᱮᱡᱽ ᱡᱩᱫᱤ ᱱᱟᱥᱮ ᱠᱚ ᱯᱟᱸᱡᱟᱭᱟ, ᱮᱱᱠᱷᱟᱱ ᱚᱱᱟ ᱦᱚᱸ ᱟᱹᱰᱤ ᱰᱷᱮᱨ᱾ ᱥᱟᱱᱛᱟᱲ ᱛᱮ ᱨᱚᱲ ᱵᱟᱠᱚ ᱨᱚᱲ ᱛᱟᱦᱮᱱᱟ ᱦᱚᱲ᱾ ᱜᱤᱫᱽᱨᱟᱹ ᱠᱚᱦᱚᱸ ᱦᱤᱱᱫᱤ, ᱵᱟᱝᱞᱟ ᱛᱮᱠᱚ ᱨᱚᱲ ᱠᱟᱱᱟ᱾ ᱱᱤᱛ ᱦᱚᱸ ᱢᱮᱠᱥᱤᱢᱟᱢ ᱟᱵᱚ ᱵᱟᱝ ᱨᱮᱦᱚᱸ 10% ᱦᱚᱲ ᱫᱚ ᱚᱠᱚᱭᱟᱜ ᱚᱲᱟᱜ ᱨᱮ ᱢᱟᱱᱮ ᱥᱟᱱᱛᱟᱲ ᱛᱮ ᱨᱚᱲ ᱠᱚᱫᱚ ᱵᱚᱱᱫᱚ ᱪᱟᱵᱟ ᱟᱠᱟᱱᱟ᱾ ᱪᱷᱟᱹᱛᱤᱠ ᱵᱷᱟᱥᱟ ᱛᱮᱜᱮ ᱩᱱᱠᱩ ᱜᱮᱵᱚᱱ ᱯᱟᱸᱡᱟᱭᱮᱫ ᱠᱚᱣᱟ᱾ ᱟᱹᱞᱤᱧ ᱢᱟ ᱟᱨ ᱢᱤᱫᱴᱟᱝ ᱡᱤᱱᱤᱥ ᱞᱤᱧ, ᱱᱤᱛᱚᱜ ᱡᱚᱠᱷᱚᱱ ᱟᱵᱚᱨᱮᱱ ᱢᱤᱰᱤᱭᱟ ᱠᱚ ᱩᱱᱟᱹᱜ ᱯᱮ ᱥᱮᱴᱮᱨ ᱟᱠᱟᱱᱟ, ᱢᱤᱫᱴᱟᱝ ᱠᱟᱛᱷᱟ ᱢᱮᱱ ᱥᱟᱱᱟᱭᱮᱫ ᱞᱤᱧᱟ, ᱡᱟᱦᱟᱸ ᱟᱹᱞᱤᱧᱟᱜ ᱢᱚᱱᱮ ᱵᱷᱤᱛᱤᱨ ᱨᱮ ᱟᱹᱰᱤ ᱫᱤᱱ ᱠᱷᱚᱱ ᱛᱟᱦᱮᱸ ᱠᱟᱱᱟ᱾ ᱟᱹᱞᱤᱧ ᱫᱚ ᱯᱷᱤᱞᱢ ᱱᱤᱭᱟᱹ ᱫᱷᱟᱣ ᱡᱟᱦᱟᱸ ᱡᱩᱜᱤ ᱵᱟᱱᱟᱢ ᱥᱮ ᱪᱤᱴᱷᱤ ᱥᱟᱠᱟᱢ ᱵᱮᱱᱟᱣ ᱞᱟᱦᱟ ᱠᱷᱟᱫᱤ ᱜᱨᱟᱢᱳᱫᱽᱫᱳᱜᱽ ᱠᱷᱚᱱ ᱢᱤᱫᱴᱟᱝ ᱞᱳᱱ ᱠᱟᱛᱮ ᱟᱹᱞᱤᱧ ᱫᱚ ᱢᱤᱫᱴᱟᱝ ᱥᱴᱩᱰᱤᱭᱳ ᱠᱷᱮᱨᱣᱟᱲ ᱪᱤᱨᱜᱟᱹᱞ ᱜᱟᱶᱛᱟ ᱧᱩᱛᱩᱢ ᱛᱮ ᱢᱮᱱᱟᱜᱼᱟ᱾ ᱟᱨ ᱱᱚᱣᱟ ᱨᱮᱱᱟᱜ ᱩᱫᱽᱜᱷᱟᱴᱚᱱ ᱦᱚᱸ ᱰᱤᱥᱤ ᱱᱤᱛᱤᱱ ᱢᱚᱫᱚᱱ ᱠᱩᱞᱠᱚᱨᱱᱤ, ᱰᱟᱠᱴᱚᱨ ᱱᱤᱛᱤᱱ ᱢᱚᱫᱚᱱ ᱠᱩᱞᱠᱚᱨᱱᱤ ᱛᱟᱹᱠᱤᱱ ᱠᱤᱱ ᱦᱮᱡᱼᱟ᱾ ᱟᱹᱞᱤᱧᱟᱜ ᱩᱭᱦᱟᱹᱨ ᱛᱟᱦᱮᱸ ᱠᱟᱱᱟ ᱡᱮ ᱪᱷᱟᱹᱛᱤᱠ ᱠᱚ ᱪᱮᱫᱟᱜ ᱵᱚᱱ ᱯᱟᱸᱡᱟᱭᱮᱫ ᱠᱚᱣᱟ, ᱡᱮᱢᱚᱱ ᱢᱚᱱᱫᱤᱨ ᱠᱚ ᱪᱟᱞᱟᱣᱮᱱᱟ, ᱮᱱᱠᱷᱟᱱ ᱟᱵᱚᱨᱮᱱ ᱠᱚᱦᱚᱸ ᱢᱚᱱᱫᱤᱨ ᱠᱚ ᱪᱟᱞᱟᱜ ᱠᱟᱱᱟ᱾ ᱟᱫᱚ ᱚᱱᱟ ᱨᱮᱫᱚ ᱵᱷᱚᱠᱛᱤ ᱵᱷᱟᱣ ᱫᱚ ᱟᱹᱰᱤ ᱠᱚᱢ ᱢᱮᱱᱟᱜᱼᱟ, ᱦᱚᱲ ᱥᱟᱶ ᱧᱟᱯᱟᱢ ᱧᱮᱯᱮᱞ ᱨᱚᱯᱚᱲ ᱚᱱᱟᱜᱮ ᱡᱟᱹᱥᱛᱤ ᱫᱚ᱾ ᱮᱱᱠᱷᱟᱱ ᱟᱹᱞᱤᱧᱟᱜ ᱦᱚᱸ ᱢᱤᱫᱴᱟᱝ ᱩᱭᱦᱟᱹᱨ ᱛᱟᱦᱮᱸ ᱠᱟᱱᱟ ᱡᱮ ᱯᱷᱤᱞᱢ ᱨᱮ ᱱᱤᱭᱟᱹ ᱫᱷᱟᱣ ᱡᱩᱫᱤ ᱵᱷᱟᱹᱜᱤ ᱴᱷᱤᱠᱤᱧ ᱠᱟᱢᱟᱣᱟ, ᱮᱱᱠᱷᱟᱱ ᱟᱵᱚ ᱦᱚᱸ ᱡᱟᱦᱮᱨ ᱨᱮ ᱵᱚᱸᱜᱟ ᱵᱟᱝ ᱨᱮᱦᱚᱸ ᱠᱷᱟᱹᱞᱤ ᱨᱮᱦᱚᱸ ᱥᱚᱲᱮ ᱠᱚ ᱵᱮᱱᱟᱣ ᱠᱟᱛᱮ ᱚᱱᱟ ᱟᱵᱚᱨᱮᱱ ᱦᱚᱲ ᱡᱮᱢᱚᱱ ᱡᱟᱦᱮᱨ ᱛᱮᱠᱚ ᱦᱤᱡᱩᱜ ᱢᱟ, ᱚᱱᱟ ᱱᱟᱦᱟᱜ ᱞᱤᱧ ᱩᱭᱦᱟᱹᱨ ᱞᱮᱜᱼᱟ᱾ ᱮᱱᱠᱷᱟᱱ ᱚᱱᱟ ᱤᱫᱤ ᱠᱟᱛᱮ ᱜᱮ ᱫᱤᱥᱚᱢ ᱡᱟᱦᱮᱨ ᱜᱟᱲ ᱠᱨᱚᱥᱤᱝ ᱨᱮ ᱚᱸᱰᱮ ᱡᱟᱦᱟᱸ ᱛᱤᱱᱟᱹᱜ ᱜᱮ ᱢᱟᱱᱮ ᱚᱱᱟ ᱠᱚᱢᱤᱴᱤ ᱢᱮᱢᱵᱟᱨ ᱠᱚ ᱥᱟᱶ ᱠᱟᱛᱷᱟ ᱦᱩᱭᱮᱱᱟ, ᱚᱸᱰᱮ ᱱᱟᱭᱠᱮ ᱥᱟᱶ ᱠᱟᱛᱷᱟ ᱦᱩᱭᱮᱱᱟ ᱡᱮ ᱟᱵᱚ ᱫᱚ ᱡᱩᱫᱤ ᱵᱚᱸᱜᱟ ᱵᱟᱭ ᱜᱟᱱᱚᱜᱼᱟ, ᱟᱵᱚᱨᱮᱱ ᱢᱟ ᱡᱚᱛᱚ ᱜᱮ ᱤᱱᱟᱹ ᱜᱮᱠᱚ ᱞᱟᱹᱭᱮᱫᱟ ᱡᱮ ᱮᱴᱟᱜ ᱫᱤᱱ ᱫᱚ ᱟᱵᱚ ᱫᱚ ᱵᱟᱵᱚᱱ ᱵᱚᱸᱜᱟᱜᱼᱟ᱾ ᱛᱚ ᱟᱹᱞᱤᱧ ᱢᱮᱛᱟᱫ ᱠᱚᱣᱟ ᱵᱚᱸᱜᱟ ᱫᱚ ᱵᱟᱵᱚᱱ ᱵᱚᱸᱜᱟᱜᱼᱟ, ᱛᱚᱵᱮ ᱠᱷᱟᱱ ᱟᱵᱚ ᱡᱩᱫᱤ ᱢᱟᱱᱮ ᱤᱧ ᱯᱟᱦᱴᱟ ᱠᱷᱚᱱ 20 ᱠᱤᱞᱳ ᱪᱟᱣᱞᱮ ᱟᱨ ᱢᱚᱬᱮ ᱜᱚᱴᱟᱝ ᱥᱤᱢ ᱦᱟᱨ ᱥᱚᱯᱛᱟᱦᱚᱧ ᱮᱢ ᱠᱚᱣᱟ᱾ ᱚᱱᱟ ᱞᱟᱹᱜᱤᱫ ᱛᱮ ᱯᱷᱟᱱᱰ ᱠᱟᱹᱴᱤᱡ ᱟᱞᱟᱜᱽ ᱛᱮ ᱚᱱᱟ ᱡᱩᱜᱤ ᱵᱟᱱᱟᱢ ᱥᱚ ᱠᱟᱛᱮ ᱤᱧ ᱤᱭᱟᱹ ᱞᱮᱱᱟ᱾ ᱟᱨ ᱤᱧ ᱢᱮᱛᱟ ᱠᱚ ᱠᱟᱱᱟ, ᱯᱨᱚᱛᱛᱮᱠ ᱥᱚᱯᱛᱟᱦᱚ ᱟᱵᱚ ᱱᱚᱰᱮ ᱢᱤᱫᱴᱟᱝ ᱥᱚᱲᱮ ᱠᱟᱛᱮ ᱵᱚᱱ ᱠᱷᱟᱣᱟᱣ ᱠᱚᱣᱟ᱾ ᱮᱱᱠᱷᱟᱱ ᱯᱷᱟᱥᱴ ᱥᱚᱯᱛᱟᱦᱚ ᱦᱩᱭ ᱫᱟᱲᱮᱭᱟᱜᱼᱟ 50 ᱡᱚᱱ, 60 ᱡᱚᱱ ᱞᱳᱠᱟᱞ ᱠᱚ ᱦᱤᱡᱩᱜᱼᱟ᱾ ᱤᱱᱟᱹ ᱯᱚᱨᱮ ᱜᱚᱴᱟ ᱵᱟᱦᱨᱮ ᱠᱚᱨᱮ ᱡᱟᱦᱟᱸᱭ ᱜᱮᱠᱚ ᱪᱟᱹᱠᱨᱤ ᱠᱟᱱ ᱛᱟᱵᱚᱱᱟ, ᱩᱱᱠᱩ ᱦᱚᱸ ᱜᱟᱹᱰᱤ ᱜᱷᱚᱲᱟ ᱡᱚᱛᱚ ᱦᱚᱲᱟᱜ ᱢᱮᱱᱟᱜᱼᱟ᱾ ᱟᱫᱚ ᱠᱚ ᱢᱮᱱᱟ, "ᱫᱮᱞᱟ ᱥᱮ ᱚᱸᱰᱮ ᱥᱚᱲᱮ ᱦᱚᱸᱵᱚᱱ ᱡᱚᱢ ᱜᱮᱭᱟ ᱱᱟᱦᱟᱜ, ᱟᱨ ᱠᱟᱹᱴᱤᱡ ᱵᱚᱱ ᱧᱟᱯᱟᱢ ᱵᱟᱲᱟᱜᱼᱟ ᱦᱚᱲ ᱠᱚ ᱥᱟᱞᱟᱜ", ᱚᱱᱠᱟ ᱚᱱᱠᱟᱛᱮ ᱮᱱᱠᱷᱟᱱ ᱪᱤᱠᱟᱹᱜᱼᱟ ᱥᱮ, ᱚᱱᱟ ᱫᱚ ᱟᱫᱚ ᱢᱚᱱᱫᱤᱨ ᱠᱚᱫᱚ ᱪᱟᱞᱟᱜ ᱵᱚᱱ ᱵᱟᱹᱜᱤ ᱠᱮᱭᱟ᱾ ᱢᱮᱱᱠᱷᱟᱱ ᱢᱟᱱᱮ ᱟᱵᱚ ᱥᱚᱢᱟᱡᱽ ᱨᱮ ᱢᱤᱫᱴᱮᱱ ᱱᱚᱝᱠᱟ ᱢᱮᱱᱟᱜᱼᱟ, ᱮᱴᱟᱜ ᱫᱤᱱ ᱵᱚᱸᱜᱟ ᱵᱟᱭ ᱜᱟᱱᱚᱜᱼᱟ ᱢᱮᱱ ᱠᱟᱛᱮ ᱟᱫᱚ ᱚᱱᱟ ᱫᱚᱵᱚᱱ ᱠᱮᱱᱥᱮᱞ ᱠᱮᱫᱟ᱾ ᱟᱨ ᱟᱹᱛᱩ ᱫᱤᱥᱚᱢ ᱡᱟᱦᱮᱨ ᱨᱮ ᱡᱩᱫᱤ ᱠᱚᱨᱟᱣᱟ, ᱚᱱᱟ ᱛᱮᱫᱚ ᱵᱟᱭ ᱜᱟᱱᱚᱜᱚᱜᱼᱟ᱾ ᱚᱱᱟ ᱫᱚ ᱡᱟᱦᱟᱸ ᱨᱮ ᱚᱱᱠᱟᱱ ᱡᱟᱭᱜᱟ, ᱡᱟᱦᱟᱸ ᱨᱮ ᱢᱟᱱᱮ ᱦᱚᱲ ᱢᱟᱱᱮ ᱢᱚᱱᱳᱨᱚᱧᱡᱚᱱ ᱦᱚᱸ ᱦᱩᱭᱩᱜᱼᱟ, ᱫᱟᱬᱟᱱ ᱞᱮᱠᱟ᱾ ᱮᱱᱠᱷᱟᱱ ᱟᱹᱞᱤᱧ ᱫᱚ ᱚᱱᱟ ᱜᱮᱞᱤᱧ ᱠᱷᱚᱡᱚᱜ ᱠᱟᱱ ᱛᱟᱦᱮᱸᱫ, ᱡᱟᱦᱮᱨ ᱵᱷᱤᱛᱤᱨ ᱨᱮᱜᱮ ᱡᱟᱦᱟᱸ ᱥᱮᱫ ᱨᱮᱜᱮ ᱥᱚᱲᱮ ᱠᱟᱛᱮ ᱡᱩᱫᱤ ᱦᱩᱱᱟᱹᱝ ᱚᱱᱟ ᱟᱵᱚ ᱢᱟᱱᱮ ᱡᱚᱛᱚ ᱵᱚᱱ ᱞᱟᱡ ᱵᱤᱭᱳᱜ ᱵᱚᱱ ᱡᱚᱢ ᱦᱚᱪᱚ ᱠᱮᱭᱟ, ᱮᱱᱠᱷᱟᱱ ᱚᱴᱳᱢᱮᱴᱤᱠ ᱛᱤᱠᱤᱱᱟᱜ ᱫᱟᱠᱟ ᱡᱩᱫᱤ ᱧᱟᱢᱮᱜᱼᱟᱭ, ᱦᱚᱲ ᱫᱟᱬᱟᱱ ᱠᱚ ᱦᱤᱡᱩᱜᱼᱟ, ᱯᱷᱟᱥᱴ ᱯᱷᱟᱥᱴ ᱫᱟᱬᱟᱱ ᱠᱚ ᱦᱤᱡᱩᱜᱼᱟ, ᱤᱱᱟᱹ ᱯᱚᱨᱮ ᱠᱷᱟᱱ ᱫᱚ ᱚᱸᱰᱮ ᱴᱷᱮᱞᱟ ᱞᱟᱜᱟᱣᱼᱟ᱾ ᱚᱱᱠᱟ ᱠᱟᱛᱮ ᱮᱱᱠᱷᱟᱱ ᱟᱵᱚᱣᱟᱜ ᱦᱚᱸ ᱦᱩᱱᱟᱹᱝ ᱟᱹᱰᱤ ᱡᱳᱨ ᱢᱟᱱᱮ ᱮᱴᱟᱜ ᱥᱮᱱ ᱵᱟᱵᱚᱱ ᱪᱟᱞᱟᱣ ᱠᱚᱜᱼᱟ᱾ ᱟᱹᱞᱤᱧᱟᱜ ᱯᱷᱤᱞᱢ ᱵᱮᱱᱟᱣ ᱨᱮᱱᱟᱜ ᱫᱚ ᱚᱱᱟᱜᱮ, ᱡᱮ ᱟᱵᱚ ᱫᱚ ᱟᱵᱚᱣᱟᱜ ᱡᱟᱦᱟᱸ ᱥᱮᱫᱟᱭ ᱦᱟᱯᱲᱟᱢ ᱠᱚᱵᱚᱱ ᱛᱟᱦᱮᱸ ᱠᱟᱱ ᱛᱟᱵᱚᱱᱟ ᱠᱚ, ᱟᱵᱚᱣᱟᱜ ᱵᱚᱸᱜᱟ ᱵᱩᱨᱩ, ᱟᱵᱚᱣᱟᱜ ᱟᱹᱱ ᱟᱹᱨᱤ, ᱚᱱᱟ ᱠᱚ ᱡᱮᱢᱚᱱ ᱟᱞᱚᱵᱚᱱ ᱵᱟᱹᱜᱤᱱ ᱢᱟ᱾ ᱛᱚᱵᱮ ᱠᱷᱟᱱ ᱥᱮᱫᱟᱭ ᱞᱮᱠᱟ ᱚᱱᱟ ᱵᱟᱝᱟ ᱧᱩ ᱵᱩᱞ ᱠᱟᱛᱮ, ᱚᱱᱟ ᱫᱚ ᱢᱟᱱᱮ ᱚᱱᱟ ᱯᱷᱤᱞᱢ ᱠᱚᱨᱮ ᱦᱚᱸᱞᱤᱧ ᱞᱟᱹᱭ ᱠᱟᱜᱼᱟ, ᱧᱩ ᱵᱩᱞ ᱠᱟᱛᱮ ᱫᱚ ᱤᱭᱟᱹ ᱫᱚ ᱵᱟᱝᱟ, ᱡᱟᱦᱟᱸ ᱜᱮᱵᱚᱱ ᱵᱚᱸᱜᱟ ᱠᱮᱜᱼᱟ, ᱚᱱᱟ ᱵᱚᱸᱜᱟ ᱨᱮᱱᱟᱜ ᱫᱚ ᱢᱟᱱᱮ ᱱᱟᱥᱮ ᱫᱷᱟᱨᱟ ᱯᱨᱚᱥᱟᱫᱤ ᱞᱮᱠᱟ ᱵᱚᱱ ᱦᱟᱛᱟᱣ ᱢᱟ, ᱵᱩᱞ ᱠᱟᱛᱮ ᱦᱟᱸᱰᱮ ᱱᱟᱰᱮ ᱟᱞᱚᱵᱚᱱ ᱠᱚᱸᱰᱮᱞᱚᱜ ᱢᱟ᱾